ᱥᱟᱱᱛᱟᱲ ᱢᱚᱦᱚᱞ ᱨᱮ ᱢᱟᱱᱮ ᱟᱛᱳ ᱨᱮᱱᱟᱜ ᱥᱮ ᱜᱟᱶᱞᱟ ᱨᱮᱱᱟᱜ ᱡᱟᱦᱟᱸᱭ ᱠᱚ ᱵᱚᱸᱜᱟᱭᱟ ᱩᱱᱠᱩ ᱫᱚ ᱱᱟᱭᱠᱮ, ᱦᱮᱸ, ᱚᱲᱟᱜ ᱨᱮᱦᱚᱸ ᱡᱟᱦᱟᱸᱭ ᱠᱚ ᱵᱚᱸᱜᱟᱭ ᱛᱟᱵᱚᱱᱟ ᱩᱱᱠᱩ ᱫᱚ ᱱᱟᱭᱠᱮ ᱜᱮ᱾ ᱟᱫᱚ ᱱᱩᱠᱩ ᱵᱟᱢᱵᱲᱮ ᱟᱨ ᱱᱟᱭᱠᱮ ᱥᱮ ᱯᱩᱨᱳᱦᱤᱛ ᱟᱨ ᱱᱟᱭᱠᱮ ᱠᱤ ᱢᱤᱫ ᱡᱤᱱᱤᱥ ᱠᱟᱱᱟ? ᱵᱟᱝ, ᱵᱟᱝ᱾ ᱢᱤᱫ ᱛᱷᱚᱠ ᱨᱮᱠᱚ ᱞᱮᱠᱷᱟᱜᱼᱟ? ᱵᱟᱝ, ᱢᱤᱫ ᱛᱷᱚᱠ ᱛᱮᱫᱚ ᱵᱟᱠᱚ ᱞᱮᱠᱷᱟᱜᱼᱟ᱾ ᱠᱟᱨᱚᱱ ᱦᱤᱱᱫᱩ ᱫᱷᱚᱨᱢᱚ ᱞᱮᱠᱟ ᱛᱮᱫᱚ ᱵᱟᱢᱵᱲᱮ ᱠᱚᱫᱚ ᱯᱩᱡᱟ ᱚᱨᱪᱚᱱᱟ ᱦᱚᱸ ᱯᱨᱚᱯᱷᱮᱥᱚᱱ ᱢᱮᱱᱛᱮ ᱠᱚ ᱞᱮᱠᱷᱟᱭᱮᱫᱟ, ᱚᱱᱟ ᱫᱚ ᱟᱠᱚᱣᱟᱜ ᱯᱮᱥᱟ ᱥᱮ ᱟᱹᱥᱩᱞᱚᱜ ᱠᱟᱹᱢᱤ ᱢᱮᱱᱛᱮ ᱠᱚ ᱞᱮᱠᱷᱟᱭᱮᱫᱟ᱾ ᱚᱱᱟ ᱦᱚᱛᱮᱡ ᱛᱮ ᱩᱱᱠᱩ ᱯᱩᱨᱳᱦᱤᱛ ᱠᱚᱫᱚ ᱟᱠᱚ ᱚᱱᱟ ᱯᱩᱡᱟ ᱚᱨᱪᱚᱱᱟ ᱥᱮ ᱵᱚᱸᱜᱟ ᱵᱩᱨᱩ ᱨᱮᱱᱟᱜ ᱠᱟᱹᱢᱤ ᱠᱷᱟᱹᱛᱤᱨ ᱜᱮ ᱠᱟᱹᱣᱰᱤ ᱠᱚ ᱨᱳᱡᱽᱜᱟᱨᱟ ᱟᱨ ᱚᱱᱟ ᱛᱮᱠᱚ ᱟᱹᱥᱩᱞᱚᱜᱼᱟ᱾ ᱚᱱᱟ ᱫᱚ ᱟᱹᱥᱩᱞᱚᱜ ᱠᱟᱹᱢᱤ ᱠᱟᱱ ᱛᱟᱠᱚᱣᱟ, ᱚᱱᱟ ᱯᱩᱨᱩᱫᱜᱤᱨᱤ ᱫᱚ᱾ ᱚᱱᱟᱜᱮ ᱩᱱᱠᱩ ᱫᱚ ᱟᱠᱚᱣᱟᱜ ᱦᱤᱱᱫᱩ ᱫᱷᱚᱨᱢᱚ ᱨᱮᱱᱟᱜ ᱱᱤᱭᱚᱢ᱾ ᱠᱤᱱᱛᱩ ᱟᱵᱚ ᱥᱟᱱᱛᱟᱲ ᱥᱚᱢᱟᱡᱽ ᱨᱮᱫᱚ ᱵᱚᱸᱜᱟ ᱵᱩᱨᱩ ᱨᱮᱫᱚ ᱟᱛᱳ ᱢᱚᱬᱮ ᱦᱚᱲᱟᱜ ᱡᱟᱦᱟᱸ ᱵᱚᱸᱜᱟ ᱵᱩᱨᱩ, ᱦᱮᱸ, ᱵᱟᱦᱟ, ᱢᱟᱜ ᱢᱚᱬᱮ, ᱱᱚᱣᱟ ᱠᱚᱫᱚ ᱟᱛᱳ ᱨᱤᱱᱤᱡ ᱱᱟᱭᱠᱮ ᱵᱟᱵᱟ ᱜᱮ ᱠᱟᱹᱢᱤᱭᱟᱭ᱾ ᱟᱨ ᱟᱵᱚ ᱟᱵᱜᱮ ᱵᱚᱸᱜᱟ ᱞᱮᱠᱟᱱ, ᱥᱚᱨᱦᱟᱭ ᱵᱚᱸᱜᱟ ᱞᱮᱠᱟᱱᱟᱜ ᱠᱚᱫᱚ ᱚᱲᱟᱜ ᱚᱲᱟᱜ ᱟᱵᱚ ᱜᱟᱹᱞᱤᱢ ᱜᱮ, ᱚᱲᱟᱜ ᱨᱤᱱᱤᱡ ᱜᱟᱹᱞᱤᱢ ᱜᱮ ᱵᱚᱸᱜᱟᱭᱟᱭ᱾ ᱚᱱᱟ ᱦᱚᱛᱮᱡ ᱛᱮᱜᱮ ᱟᱵᱚ ᱥᱟᱱᱛᱟᱲ ᱴᱷᱮᱱ ᱫᱚ ᱢᱟᱱᱮ ᱵᱚᱸᱜᱟ ᱵᱩᱨᱩ ᱨᱮ ᱡᱟᱦᱟᱸᱭ ᱠᱚ ᱡᱚᱯᱲᱟᱣ ᱠᱚ ᱛᱟᱦᱮᱱ ᱛᱟᱵᱚᱱᱟ, ᱩᱱᱠᱩ ᱴᱷᱮᱱ ᱫᱚ ᱚᱱᱟ ᱵᱚᱸᱜᱟ ᱵᱩᱨᱩ ᱨᱮᱱᱟᱜ ᱠᱟᱹᱢᱤ ᱫᱚ ᱟᱹᱥᱩᱞᱚᱜ ᱠᱟᱹᱢᱤ᱾ ᱠᱟᱨᱚᱱ ᱟᱵᱚ ᱴᱷᱮᱱ ᱠᱟᱹᱡ ᱤᱝᱨᱮᱡᱤ ᱛᱮᱠᱚ ᱞᱟᱹᱭᱟ, ᱟᱵᱚ ᱴᱷᱮᱱ ᱫᱚ it is matter of faith and devotion, ᱠᱤᱱᱛᱩ ᱦᱟᱱᱠᱩᱣᱟᱜ ᱫᱚ ᱦᱩᱭᱩᱜ ᱠᱟᱱᱟ ᱯᱨᱚᱯᱷᱮᱥᱚᱱ, ᱱᱩᱠᱩ ᱯᱩᱨᱩᱫ ᱠᱚᱣᱟᱜ ᱫᱚ᱾ ᱚᱱᱟᱛᱮ ᱱᱚᱣᱟ ᱫᱚ ᱟᱵᱚ ᱫᱚ ᱵᱟᱝ ᱠᱟᱱᱟ᱾ ᱱᱟᱭᱠᱮ ᱮᱠᱫᱚᱢ ᱟᱞᱟᱫᱟ ᱡᱤᱱᱤᱥ ᱠᱟᱱᱟ ᱟᱨ ᱯᱩᱡᱟᱨᱤ ᱫᱚ ᱟᱞᱟᱫᱟ ᱡᱤᱱᱤᱥ᱾ ᱱᱚᱣᱟ ᱠᱤᱱ ᱫᱚ ᱵᱟᱱᱟᱨ ᱟᱞᱚᱵᱚᱱ ᱢᱤᱫ ᱢᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱥᱩᱵᱳᱫᱷ ᱵᱟᱹᱵᱩ᱾ ᱟᱨ ᱠᱟᱹᱴᱤᱡ ᱠᱩᱠᱞᱤ ᱛᱟᱦᱮᱱ ᱠᱟᱱᱟ᱾ ᱦᱮᱸ, ᱟᱵᱚᱣᱟᱜ ᱠᱟᱛᱷᱟ ᱨᱮ ᱢᱮᱱᱟᱜᱼᱟ, ᱦᱚᱲ ᱠᱷᱟᱱ ᱜᱮ ᱯᱮᱲᱟ, ᱦᱚᱲ ᱠᱷᱟᱱ ᱜᱮ ᱯᱮᱲᱟ᱾ ᱟᱨ ᱡᱚᱛᱚ ᱜᱮ ᱯᱮᱲᱟ᱾ ᱡᱟᱦᱟᱸ ᱛᱤᱥ ᱡᱟᱦᱟᱸ ᱨᱮ ᱥᱟᱺᱜᱤᱧ ᱦᱚᱨ ᱧᱟᱯᱟᱢ, ᱨᱟᱹᱥᱠᱟᱹ ᱨᱚᱯᱚᱲᱟᱵᱚᱱ, ᱫᱩᱠ ᱵᱚᱱ ᱨᱚᱯᱟᱢ᱾ ᱟᱫᱚ ᱱᱚᱣᱟ ᱞᱮᱠᱟᱛᱮ ᱤᱧ ᱫᱚᱧ ᱞᱟᱹᱭᱫᱟᱹᱧ ᱡᱮ ᱟᱵᱚ ᱫᱚ ᱚᱠᱚᱭ ᱠᱚ ᱚᱠᱟ ᱞᱮᱠᱟᱱ ᱥᱟᱹᱜᱟᱹᱭ ᱦᱚᱲ ᱥᱟᱞᱟᱜ ᱵᱚᱱ ᱯᱮᱲᱟᱜᱼᱟ ᱟᱨ ᱚᱠᱟ ᱠᱚ ᱯᱟᱹᱨᱤᱥ ᱥᱟᱞᱟᱜ ᱫᱚ ᱟᱵᱚ ᱫᱚ ᱯᱮᱲᱟᱜ ᱵᱟᱝ ᱜᱟᱱᱚᱜ ᱛᱟᱵᱚᱱᱟ? ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱵᱚ ᱥᱟᱹᱨᱤ ᱫᱷᱚᱨᱚᱢᱟᱜ ᱟᱹᱨᱤ ᱞᱮᱠᱟᱛᱮ ᱯᱟᱹᱦᱤᱞ ᱟᱵᱚ ᱡᱚᱢᱥᱤᱢ ᱵᱤᱱᱛᱤ ᱨᱮ ᱡᱟᱦᱟᱸ ᱡᱟᱦᱟᱸ ᱠᱟᱛᱷᱟ ᱠᱚ ᱢᱮᱱᱟᱜᱼᱟ, ᱰᱤᱴᱮᱞᱥ ᱫᱚ ᱵᱟᱹᱧ ᱞᱟᱹᱭᱮᱫ ᱛᱟᱵᱚᱱᱟ, ᱢᱮᱱᱠᱷᱟᱱ ᱟᱵᱚ ᱫᱚᱵᱚᱱ ᱵᱟᱲᱟᱭᱟ ᱢᱤᱫ ᱯᱟᱹᱨᱤᱥ ᱵᱷᱤᱛᱨᱤ ᱨᱮ ᱡᱮᱢᱚᱱ ᱵᱟᱵᱚᱱ ᱵᱟᱯᱞᱟᱜᱼᱟ, ᱚᱱᱠᱟᱜᱮ ᱠᱤᱥᱠᱩ ᱥᱟᱶ ᱢᱟᱱᱰᱤ ᱵᱟᱠᱚ ᱯᱮᱲᱟᱜᱼᱟ, ᱚᱱᱠᱟᱜᱮ ᱴᱩᱰᱩ ᱥᱟᱶ ᱵᱮᱥᱨᱟ ᱵᱟᱠᱚ ᱯᱮᱲᱟᱜᱼᱟ᱾ ᱟᱫᱚ ᱦᱚᱸᱜᱼᱚ ᱱᱚᱣᱟ ᱫᱚ ᱟᱹᱰᱤ ᱥᱮᱫᱟᱭ ᱠᱷᱚᱱ ᱜᱮ ᱟᱵᱚ ᱵᱚᱱ ᱢᱟᱱᱟᱣ ᱟᱹᱜᱩ ᱠᱟᱫᱟ ᱥᱟᱹᱨᱤ ᱫᱷᱚᱨᱚᱢ ᱨᱮᱱ ᱦᱚᱲ ᱫᱚ᱾ ᱟᱫᱚ ᱱᱚᱜᱼᱚ ᱱᱚᱣᱟ ᱫᱚ ᱟᱵᱚᱣᱟᱜ ᱥᱟᱹᱜᱟᱹᱭ ᱦᱚᱸ ᱚᱱᱠᱟ ᱞᱮᱠᱟ ᱛᱮᱜᱮ ᱛᱮᱭᱟᱨᱚᱜ ᱛᱟᱵᱚᱱᱟ᱾ ᱟᱵᱚ ᱫᱚ ᱯᱟᱹᱨᱤᱥ ᱞᱮᱠᱟᱛᱮ ᱡᱮᱢᱚᱱ ᱱᱩᱠᱩ ᱱᱩᱠᱩ ᱦᱚᱲ ᱥᱟᱶ ᱵᱟᱯᱞᱟ ᱵᱟᱭ ᱜᱟᱱᱚᱜ ᱠᱟᱱᱟ, ᱚᱱᱠᱟᱜᱮ ᱥᱟᱹᱨᱤ ᱫᱷᱚᱨᱚᱢᱟᱜ ᱟᱹᱨᱤ ᱞᱮᱠᱟᱛᱮ ᱟᱵᱚ ᱜᱟᱱᱚᱜ ᱥᱟᱡᱟᱜ ᱥᱟᱹᱜᱟᱹᱭ ᱟᱨ ᱵᱟᱝ ᱜᱟᱱᱚᱜ ᱥᱟᱡᱟᱜ ᱥᱟᱹᱜᱟᱹᱭ ᱟᱭᱢᱟ ᱜᱚᱴᱟᱝ ᱢᱮᱱᱟᱜᱼᱟ᱾ ᱡᱮᱢᱚᱱ ᱨᱚᱲ ᱞᱟᱸᱫᱟ ᱵᱟᱭ ᱜᱟᱱᱚᱜᱼᱟ ᱵᱚᱠᱚᱛ ᱵᱟᱹᱦᱩ ᱥᱟᱶ, ᱟᱡᱷᱱᱟᱨ ᱠᱚ ᱥᱟᱶ, ᱦᱮᱸ, ᱥᱮ ᱟᱨ ᱮᱴᱟᱜ ᱮᱴᱟᱜ ᱚᱱᱟ ᱦᱟᱛᱚᱢ ᱠᱚ, ᱠᱟᱠᱤ ᱠᱚ, ᱱᱚᱜᱼᱚ ᱱᱚᱝᱠᱟ᱾ ᱠᱤᱱᱛᱩ ᱮᱴᱟᱜ ᱫᱷᱚᱨᱚᱢ ᱨᱮᱫᱚ ᱚᱱᱟ ᱠᱚ ᱢᱮᱱᱟᱜ ᱛᱟᱠᱚᱣᱟ, ᱠᱤᱱᱛᱩ ᱥᱟᱹᱨᱤ ᱫᱷᱚᱨᱚᱢ ᱨᱮᱫᱚ ᱱᱚᱜᱼᱚ ᱱᱚᱣᱟ ᱥᱟᱹᱜᱟᱹᱭ ᱠᱚᱫᱚ ᱟᱹᱰᱤ ᱡᱳᱨ ᱜᱮ ᱚᱱᱟ ᱫᱚᱵᱚᱱ ᱜᱩᱨᱩᱛᱛᱚᱣᱟᱜᱼᱟ᱾ ᱚᱱᱟ ᱠᱟᱨᱚᱱ ᱛᱮᱜᱮ ᱟᱵᱚ ᱫᱚ ᱮᱴᱟᱜ ᱦᱚᱲ ᱥᱟᱶ ᱟᱵᱚ ᱥᱟᱹᱨᱤ ᱫᱷᱚᱨᱚᱢ ᱨᱮᱱ ᱦᱚᱲ ᱠᱚᱫᱚ ᱵᱤᱦᱟᱹ ᱵᱟᱯᱞᱟ ᱨᱮᱱᱟᱜ ᱥᱟᱹᱜᱟᱹᱭ ᱡᱚᱠᱷᱚᱱ ᱵᱚᱱ ᱛᱚᱞᱟ, ᱩᱱ ᱥᱚᱢᱚᱭ ᱱᱚᱜᱼᱚ ᱱᱚᱣᱟ ᱠᱚᱦᱚᱸ ᱟᱹᱰᱤ ᱡᱳᱨ ᱜᱮᱵᱚᱱ ᱵᱤᱪᱟᱹᱨᱟ᱾ ᱦᱮᱸ, ᱠᱩᱲᱤ ᱜᱤᱫᱽᱨᱟᱹ ᱧᱮᱞ ᱨᱮ ᱥᱮ ᱡᱟᱶᱟᱭ ᱧᱮᱞ ᱨᱮ, ᱦᱮᱸ, ᱩᱱᱠᱩ ᱜᱤᱫᱽᱨᱟᱹ ᱠᱚᱣᱟᱜ ᱢᱟᱢᱟ ᱚᱲᱟᱜ ᱨᱮᱱᱟᱜ ᱨᱮᱦᱮᱫ, ᱚᱱᱟ ᱠᱚᱦᱚᱸ ᱵᱚᱱ ᱯᱟᱸᱡᱟᱭᱟ᱾ ᱱᱚᱜᱼᱚ ᱱᱚᱣᱟ ᱠᱚᱫᱚ ᱯᱟᱹᱦᱤᱞ ᱠᱷᱚᱱ ᱜᱮ ᱟᱵᱚ ᱫᱚ ᱪᱚᱞ ᱢᱮᱱᱟᱜ ᱛᱟᱵᱚᱱᱟ᱾ ᱚᱱᱟᱛᱮ ᱟᱵᱚ ᱥᱟᱹᱨᱤ ᱫᱷᱚᱨᱚᱢᱟᱜ ᱱᱤᱭᱚᱢ ᱞᱮᱠᱟ ᱛᱮᱫᱚ ᱯᱳᱭᱞᱳ ᱟᱲᱮ ᱩᱲᱮ ᱠᱚ ᱧᱮᱞ ᱠᱚᱣᱟ, ᱛᱟᱨᱯᱚᱨᱮ ᱠᱚ ᱥᱟᱨ ᱥᱟᱹᱜᱩᱱᱮᱱᱟ, ᱛᱟᱨᱯᱚᱨᱮ ᱱᱟᱜ ᱠᱷᱟᱡ ᱦᱟᱱᱮ ᱜᱤᱨᱟᱹ ᱛᱚᱞ, ᱴᱟᱠᱟ ᱪᱟᱞ, ᱱᱚᱜᱼᱚ ᱱᱚᱣᱟ ᱠᱚ ᱦᱤᱡᱩᱜ ᱠᱟᱱᱟ᱾ ᱱᱚᱜᱼᱚᱭ ᱡᱮ ᱱᱚᱣᱟ ᱢᱤᱫᱴᱟᱝ ᱞᱮᱝᱫᱤ ᱯᱨᱚᱥᱮᱥ, ᱱᱚᱣᱟ ᱛᱟᱞᱟᱨᱮ ᱡᱷᱚᱛᱚ ᱨᱚᱠᱚᱢ ᱠᱷᱳᱡᱽ ᱠᱷᱚᱵᱚᱨ ᱠᱚ ᱦᱟᱛᱟᱣᱟ ᱡᱮ ᱱᱩᱠᱩᱣᱟᱜ ᱫᱚ ᱥᱟᱹᱜᱟᱹᱭ ᱠᱚᱫᱚ ᱪᱮᱫ ᱞᱮᱠᱟ ᱛᱟᱦᱮᱸ ᱠᱟᱱᱟ᱾ ᱚᱱᱟᱜᱮ ᱥᱟᱹᱨᱤ ᱫᱷᱚᱨᱚᱢ ᱨᱮᱱᱟᱜ ᱢᱤᱫᱴᱟᱝ ᱥᱤᱠᱷᱱᱟᱹᱛ, ᱱᱚᱣᱟ ᱜᱮ ᱠᱟᱱᱟ ᱴᱤᱪᱤᱝᱥ ᱚᱯᱷ ᱥᱟᱹᱨᱤ ᱫᱷᱚᱨᱚᱢ᱾ ᱱᱚᱜᱼᱚ ᱱᱚᱣᱟ ᱠᱟᱱᱟ ᱟᱥᱚᱞ ᱠᱟᱛᱷᱟ ᱫᱚ᱾ ᱦᱮᱸ, ᱟᱹᱰᱤ ᱟᱹᱰᱤ ᱥᱟᱨᱦᱟᱣ᱾ ᱥᱩᱵᱳᱫᱷ ᱵᱟᱹᱵᱩ ᱴᱷᱮᱱ ᱠᱷᱚᱱ ᱥᱟᱹᱜᱟᱹᱭ ᱨᱮᱱᱟᱜ ᱠᱟᱛᱷᱟ ᱠᱚᱵᱚᱱ ᱟᱸᱡᱚᱢ ᱠᱮᱫᱟ᱾ ᱟᱪᱪᱷᱟ᱾